ᱟᱨ ᱥᱟᱱᱟᱢ ᱠᱚ ᱡᱚᱦᱟᱨ᱾ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱨᱚᱱᱮ ᱵᱚᱱᱮ ᱥᱟᱡᱟᱣ ᱠᱟᱱᱟ᱾ ᱵᱟᱦᱟ ᱯᱟᱨᱟᱵᱽ ᱟᱹᱰᱤ ᱢᱟᱨᱟᱝ ᱯᱟᱨᱟᱵᱽ, ᱜᱟᱯᱟ ᱡᱚᱜᱽ ᱡᱟᱢᱟᱠ ᱱᱟᱦᱟᱜ ᱵᱚᱸᱜᱟ ᱦᱩᱭᱩᱜᱼᱟ᱾ ᱟᱨ ᱱᱤᱛᱚᱜ ᱫᱚ ᱱᱟᱦᱟᱜ ᱱᱟᱭᱠᱮ ᱛᱟᱠᱚ ᱚᱲᱟᱜ ᱨᱮ ᱵᱚᱸᱜᱟ ᱠᱚ ᱚᱬᱦᱮ ᱦᱩᱭᱩᱜᱼᱟ᱾ ᱫᱮᱞᱟ ᱵᱚ ᱚᱸᱰᱮ ᱜᱮᱵᱚ ᱥᱮᱴᱮᱨ ᱞᱮᱱ ᱜᱮ᱾ ᱱᱤᱛᱚᱜ ᱫᱚ ᱱᱟᱭᱠᱮ ᱚᱲᱟᱜ ᱥᱮᱱ ᱵᱚᱞᱚ ᱦᱩᱭᱩᱜ ᱠᱟᱱᱟ᱾ ᱱᱚᱰᱮ ᱟᱭᱳ ᱠᱚ, ᱵᱟᱵᱟ ᱠᱚ, ᱯᱩᱨᱩᱫᱷᱩᱞ ᱦᱟᱲᱟᱢ ᱠᱚ ᱡᱷᱚᱛᱚ ᱠᱚ ᱥᱮᱴᱮᱨ ᱟᱠᱟᱱᱟ᱾ ᱱᱚᱰᱮ ᱠᱟᱹᱢᱤ ᱦᱚᱨᱟ ᱮᱦᱚᱵ ᱮᱱᱟ᱾ ᱟᱨ ᱱᱤᱛᱚᱜ ᱫᱚ ᱵᱚᱸᱜᱟ ᱚᱬᱦᱮ ᱥᱮᱨᱮᱧ ᱠᱚ ᱦᱩᱭᱩᱜᱼᱟ᱾ ᱵᱚᱸᱜᱟ ᱠᱚ ᱥᱮᱴᱮᱨ ᱜᱚᱫ ᱮᱱᱟ᱾ ᱵᱚᱸᱜᱟ ᱠᱚᱣᱟᱜ ᱥᱟᱯᱟᱵ ᱟᱠᱚ ᱠᱚ ᱦᱚᱨᱚᱜ ᱡᱚᱝ ᱠᱟᱱᱟ᱾ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱜᱚᱸᱥᱟᱭ ᱠᱚ ᱱᱤᱛᱚᱜ ᱡᱟᱦᱮᱨ ᱥᱮᱱ ᱠᱚ ᱥᱮᱱᱚᱜ ᱠᱟᱱᱟ᱾ ᱦᱟᱱᱛᱮ, ᱦᱟᱱᱛᱮ, ᱦᱟᱱᱛᱮ᱾ ᱪᱚᱯᱚᱞ ᱫᱚ ᱚᱱᱛᱮ ᱨᱮ ᱛᱩᱫ ᱦᱚᱴᱚ ᱠᱟᱜ᱾ ᱮᱭ ᱡᱟᱦᱮᱨ ᱥᱮᱴᱮᱨ ᱦᱩᱭᱱᱟ᱾ ᱢᱟ ᱜᱚᱸᱥᱟᱭ ᱧᱮᱞ ᱯᱮ, ᱪᱮᱫ ᱠᱚ ᱜᱟᱱ ᱟᱠᱟᱱ ᱵᱟᱝ ᱜᱟᱱ ᱟᱠᱟᱱ᱾ ᱢᱟ ᱵᱮᱥ ᱥᱚᱨᱚ ᱧᱮᱞ ᱯᱮ᱾ ᱟᱨ ᱵᱟᱝᱠᱷᱟᱱ ᱪᱮᱫ ᱠᱚ ᱢᱮᱱᱟᱜᱼᱟ, ᱢᱮᱱᱠᱷᱟᱱ ᱚᱠᱚᱭ ᱦᱤᱡᱩᱜᱼᱟ? ᱮᱢᱟᱭᱟᱹᱧ᱾ ᱤᱧ ᱢᱮᱱᱟᱹᱧᱟ, ᱪᱮᱫ ᱤᱧ ᱟᱹᱜᱩ ᱠᱟᱜ? ᱢᱮᱱᱟᱜ ᱛᱤᱧᱟ᱾ ᱟᱨ ᱱᱤᱛᱚᱜ ᱫᱚ ᱚᱲᱟᱜ ᱥᱮᱱ ᱨᱩᱣᱟᱹᱲ ᱦᱩᱭᱩᱜ ᱠᱟᱱᱟ ᱡᱟᱦᱮᱨ ᱠᱷᱚᱱ᱾ ᱱᱟᱭᱠᱮ ᱮᱨᱟ ᱜᱚᱸᱥᱟᱭ ᱠᱚ ᱡᱟᱸᱜᱟᱭ ᱟᱹᱨᱩᱵᱮᱫ ᱠᱚᱣᱟ᱾ ᱱᱤᱛᱚᱜ ᱫᱚ ᱜᱚᱸᱥᱟᱭ ᱠᱚ ᱵᱤᱫᱟᱹᱭ ᱮᱢ ᱦᱩᱭᱩᱜ ᱠᱟᱱᱟ᱾ ᱠᱟᱛᱷᱟ ᱢᱟ ᱵᱟᱝᱟ, ᱥᱮᱫᱟᱭ ᱟᱹᱜᱤᱞ ᱠᱷᱚᱱ ᱜᱮᱠᱚ ᱤᱭᱟᱹ ᱠᱟᱜ ᱛᱟᱵᱚᱱᱟ, ᱡᱟᱦᱮᱨ ᱜᱟᱲ ᱠᱚ ᱛᱚᱞ ᱠᱮᱫ ᱠᱷᱚᱱ ᱜᱮ ᱱᱚᱣᱟ ᱠᱟᱹᱦᱱᱤ ᱫᱚ ᱦᱟᱸᱜ ᱠᱚ ᱛᱚᱞ ᱦᱚᱴᱚ ᱟᱠᱟᱜᱼᱟ᱾ ᱛᱚ ᱚᱱᱮ ᱯᱨᱚᱛᱷᱚᱢ ᱨᱮ ᱵᱟᱵᱚ ᱥᱮᱨᱮᱧ ᱠᱮᱜᱼᱟ, ᱪᱤᱭᱟᱹᱭ ᱢᱮ, ᱪᱤᱭᱟᱹᱭ ᱢᱮ ᱦᱚ ᱵᱤᱨ ᱫᱤᱥᱚᱢ ᱫᱚ, ᱥᱟᱹᱠᱷᱤ ᱢᱮ, ᱥᱟᱹᱠᱷᱤ ᱢᱮ ᱦᱚ ᱟᱹᱛᱩ ᱱᱚᱭᱟ᱾ ᱱᱚᱜᱼᱚ ᱱᱟ ᱠᱟᱛᱷᱟ ᱫᱚ ᱩᱱ ᱡᱚᱠᱷᱟᱜ ᱠᱚ ᱥᱟᱹᱠᱷᱤ ᱥᱚᱵᱷᱟ ᱞᱮᱫᱼᱟ, ᱚᱠᱟ ᱞᱮᱠᱟ ᱡᱟᱦᱮᱨ ᱜᱟᱲ ᱟᱨ ᱚᱲᱟᱜ ᱫᱩᱣᱟᱹᱨ ᱠᱚ ᱪᱮᱫ ᱞᱮᱠᱟ ᱵᱮᱱᱟᱣ ᱠᱮᱫᱟ, ᱚᱱᱟ ᱠᱚᱨᱮᱱᱟᱜ ᱠᱟᱹᱦᱱᱤ ᱜᱮ ᱱᱚᱣᱟ ᱫᱚ᱾ ᱚᱦᱬᱮᱜ ᱠᱟᱱᱟ ᱯᱩᱨᱟᱹ ᱡᱟᱦᱮᱨ ᱮᱨᱟ ᱢᱚᱬᱮ ᱛᱩᱨᱩᱭ ᱠᱚ ᱟᱨ ᱱᱩᱠᱩ ᱪᱷᱤᱛᱟᱹ ᱛᱩᱨᱩᱭ ᱵᱚᱭᱦᱟ, ᱱᱩᱠᱩ ᱠᱚᱜᱮ ᱟᱵᱚᱨᱮᱱ ᱵᱟᱦᱟ ᱢᱟᱜ ᱢᱚᱬᱮ ᱨᱮ ᱵᱚᱱ ᱵᱚᱸᱜᱟ ᱟᱠᱚ ᱠᱟᱱ ᱫᱚ᱾ ᱱᱩᱠᱩ ᱫᱚ ᱮᱨᱟ ᱢᱚᱬᱮ ᱠᱚ ᱛᱩᱨᱩᱭ ᱠᱚ ᱛᱟᱦᱮᱸ ᱠᱟᱱᱟ ᱠᱚ᱾ ᱱᱚᱝᱠᱟ ᱜᱮ ᱟᱵᱚ ᱟᱹᱛᱩ ᱜᱨᱟᱢ ᱨᱮᱦᱚᱸ ᱱᱟᱭᱠᱮ, ᱢᱟᱹᱡᱷᱤ, ᱢᱚᱬᱮ, ᱢᱟᱯᱟᱧᱡᱤ, ᱱᱚᱝᱠᱟ ᱜᱮ ᱩᱱᱠᱩᱣᱟᱜ ᱟᱸᱫᱮ ᱛᱮᱜᱮ ᱟᱵᱚ ᱦᱚᱸᱵᱚᱱ, ᱟᱵᱚ ᱚᱱᱠᱟ ᱜᱮᱵᱚᱱ ᱵᱚᱨᱟᱛ ᱟᱠᱟᱱᱟ᱾ ᱡᱮ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱜᱚᱰᱮᱛ, ᱵᱚᱞᱵᱷᱟᱹᱭ, ᱱᱩᱠᱩ ᱦᱚᱸ ᱱᱚᱝᱠᱟ ᱜᱮ ᱢᱚᱬᱮ ᱠᱚ ᱛᱩᱨᱩᱭ ᱠᱚ ᱞᱮᱠᱟ ᱠᱟᱛᱮ ᱱᱤᱛᱚᱜ ᱵᱚᱸᱜᱟ ᱥᱮᱫ ᱠᱚᱵᱚᱱ ᱢᱮᱱᱟᱜ ᱟᱠᱟᱫ ᱠᱚᱣᱟ᱾ ᱩᱱᱠᱩ ᱜᱮ ᱱᱚᱣᱟ ᱜᱨᱟᱢ ᱨᱮᱭᱟᱜ ᱠᱟᱹᱢᱤ ᱫᱚᱠᱚ ᱞᱟᱲᱟᱣᱮᱫ᱾ ᱱᱚᱣᱟ ᱵᱚᱸᱜᱟ ᱵᱩᱨᱩ ᱠᱚᱵᱚᱱ ᱰᱟᱠᱟᱣ ᱠᱮᱫ ᱠᱚᱣᱟ᱾ ᱚᱱᱮ ᱦᱟᱸᱜ ᱵᱟᱵᱚᱱ ᱢᱮᱱᱟᱜᱼᱟ, ᱵᱟᱹᱭᱱᱤ ᱜᱟᱹᱭ, ᱵᱟᱹᱭᱱᱤ ᱜᱟᱹᱭ, ᱜᱚᱱᱚᱝ ᱜᱚᱵᱚᱱ ᱥᱮᱨᱮᱧ ᱠᱮᱫ ᱫᱚᱵᱚᱱ᱾ ᱱᱚᱣᱟ ᱫᱚ ᱥᱮᱫᱟᱭ ᱟᱵᱚᱱ ᱟᱹᱜᱤᱞ ᱠᱚᱫᱚ ᱥᱟᱹᱨᱤ ᱜᱟᱹᱭ ᱠᱚ ᱵᱚᱸᱜᱟ ᱞᱮᱫᱮᱭᱟ᱾ ᱱᱟᱦᱟᱜ ᱫᱚ ᱩᱱᱤ ᱫᱟᱲᱮ ᱜᱮ ᱱᱟᱦᱟᱜ ᱟᱫᱚ ᱠᱚ ᱚᱦᱬᱮ ᱠᱟᱱ ᱛᱟᱠᱚᱣᱟ᱾ ᱥᱟᱹᱠᱷᱤ ᱥᱚᱵᱷᱟ ᱚᱠᱟ ᱞᱮᱠᱟ ᱜᱮᱡᱟᱜ ᱜᱩᱨᱤᱡᱟᱜ ᱠᱚ ᱱᱟᱭᱠᱮ ᱠᱚ ᱧᱮᱞ ᱟᱹᱜᱩ ᱠᱮᱫ ᱛᱟᱭᱟ᱾ ᱜᱟᱱ ᱟᱠᱟᱱᱟ ᱥᱮ ᱵᱟᱝᱟ? ᱜᱟᱱ ᱟᱠᱟᱱᱟ ᱥᱮ ᱵᱟᱝᱟ? ᱵᱩᱜᱤ ᱜᱮ ᱡᱟᱦᱮᱨ ᱠᱚ ᱢᱮᱱᱟᱜᱼᱟ ᱥᱮ, ᱟᱹᱛᱩ ᱠᱚ ᱵᱩᱜᱤ ᱜᱮ ᱢᱮᱱᱟᱜᱼᱟ ᱥᱮ ᱵᱟᱝ, ᱚᱱᱟ ᱠᱚ ᱡᱚᱛᱚ ᱠᱚᱜᱮ ᱧᱮᱞ ᱟᱹᱜᱩ ᱠᱮᱜᱼᱟ ᱠᱚ᱾ ᱞᱮᱠᱷᱟ ᱡᱚᱠᱷᱟ ᱟᱹᱜᱩ ᱠᱮᱜᱼᱟ᱾ ᱛᱮᱦᱮᱧᱟᱜ ᱫᱚ ᱪᱟᱵᱟᱭᱮᱱᱟ ᱠᱟᱹᱢᱤ ᱦᱚᱨᱟ᱾ ᱥᱟᱱᱟᱢ ᱠᱚ ᱥᱟᱹᱜᱩᱱ ᱧᱤᱫᱟᱹ᱾ ᱡᱚᱦᱟᱨ᱾